ᱥᱟᱹᱜᱩᱱ ᱥᱮᱛᱟᱜ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱮᱜᱼᱟ, ᱩᱱᱠᱩ ᱞᱟᱹᱜᱤᱫ ᱪᱟᱸᱫᱚ ᱵᱚᱸᱜᱟ ᱴᱷᱮᱱ ᱱᱮᱦᱚᱨᱚᱜ ᱟᱹᱧ, ᱱᱟᱯᱟᱭ ᱨᱮᱜᱮ ᱫᱚᱦᱚ ᱠᱟᱠᱚ ᱢᱟᱭ, ᱟᱨ ᱡᱟᱦᱟᱱᱟᱜ ᱠᱚ ᱟᱥᱟᱭᱮᱜᱼᱟ, ᱟᱥᱟ ᱯᱩᱨᱩᱱᱚᱜ ᱛᱟᱠᱚ ᱢᱟ᱾ ᱟᱨ ᱛᱮᱦᱮᱧ ᱫᱚ ᱵᱮᱨᱮᱫ ᱟᱛᱮᱱ ᱫᱟᱠᱟ ᱦᱚᱸ ᱟᱹᱣᱨᱤ ᱪᱚᱸᱫᱟᱭᱟᱹᱧ, ᱟᱨ ᱵᱟᱹᱵᱩ ᱦᱚᱸ ᱛᱮᱦᱮᱧ ᱫᱚ ᱟᱬᱜᱟᱛ ᱨᱮᱜᱮ ᱵᱮᱨᱮᱫ ᱟᱠᱟᱱᱟᱭ᱾ ᱟᱨ ᱤᱥᱤᱱ ᱵᱟᱲᱟᱭᱟᱹᱧ ᱦᱟᱸᱜ, ᱛᱮᱦᱮᱧ ᱢᱟ ᱥᱠᱩᱞ ᱵᱟᱭ ᱪᱟᱞᱟᱜᱼᱟ, ᱛᱮᱦᱮᱧ ᱦᱚᱸ ᱪᱷᱩᱴᱤ ᱜᱮᱭᱟ, ᱮᱱᱠᱷᱟᱱ ᱠᱚᱢ ᱫᱷᱟᱨᱟ ᱜᱮ ᱤᱥᱤᱱ ᱦᱩᱭᱩᱜᱼᱟ᱾ ᱥᱠᱩᱞ ᱪᱟᱞᱟᱜ ᱡᱚᱦᱚᱜ ᱰᱟᱹᱞᱤ ᱯᱷᱟᱹᱞᱤ ᱵᱷᱚᱡᱟ ᱯᱷᱚᱡᱟ ᱠᱚᱨᱟᱣ ᱦᱩᱭᱩᱜᱼᱟ, ᱟᱨ ᱥᱠᱩᱞ ᱵᱟᱭ ᱪᱟᱞᱟᱜ ᱠᱷᱟᱱ ᱱᱚᱝᱠᱟ ᱢᱤᱫᱴᱟᱝ ᱩᱛᱩ ᱛᱮᱜᱮ ᱪᱚᱲᱟᱜᱼᱟ, ᱚᱱᱮ ᱚᱱᱠᱟ᱾ ᱟᱨ ᱤᱥᱤᱱ ᱵᱟᱲᱟᱭᱟᱹᱧ ᱦᱟᱸᱜ, ᱟᱨ ᱪᱮᱫ ᱤᱧ ᱩᱛᱩᱭᱟ ᱛᱮᱦᱮᱧ ᱫᱚ ᱞᱟᱹᱭ ᱟᱯᱮᱭᱟᱹᱧ ᱦᱟᱸᱜ᱾ ᱟᱨ ᱱᱤᱛᱚᱜ ᱫᱚ ᱵᱟᱹᱵᱩᱧ ᱵᱟᱹᱜᱤ ᱦᱚᱴᱚ ᱟᱠᱟᱫᱮᱭᱟ, ᱱᱚᱛᱮᱧ ᱦᱮᱡ ᱟᱠᱟᱱᱟ ᱵᱟᱨᱦᱮ ᱥᱮᱫ᱾ ᱡᱚᱵᱽᱨᱟ ᱠᱚ ᱜᱤᱰᱤ ᱠᱟᱹᱫᱟᱹᱧ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱹᱭ ᱯᱮ᱾ ᱟᱨ ᱱᱤᱛᱚᱝ ᱫᱚ ᱤᱱᱟᱹᱜ ᱜᱮᱵᱚ ᱨᱚᱯᱚᱲ ᱦᱟᱛᱟᱲᱚᱜᱼᱟ, ᱤᱥᱤᱱ ᱵᱟᱲᱟᱭᱟᱵᱚ, ᱟᱨ ᱵᱟᱝᱠᱷᱟᱱ ᱵᱟᱵᱚ ᱤᱥᱤᱱ ᱞᱮᱠᱷᱟᱱ ᱪᱮᱫ ᱵᱚ ᱡᱚᱢᱟ? ᱵᱮᱨᱮᱞ ᱛᱮ ᱡᱚᱢ ᱢᱟ ᱵᱟᱭ ᱜᱟᱱᱚᱜᱼᱟ, ᱚᱱᱟ ᱠᱷᱟᱹᱛᱤᱨ ᱤᱥᱤᱱ ᱵᱟᱲᱟᱭᱟᱵᱚ᱾ ᱩᱢ ᱦᱚᱸ ᱟᱹᱣᱨᱤ ᱞᱤᱧ ᱩᱢᱩᱜᱼᱟ, ᱪᱮᱫ ᱦᱚᱸ ᱵᱟᱝᱟ, ᱠᱷᱟᱹᱞᱤ ᱵᱮᱨᱮᱫ ᱟᱛᱮᱫ, ᱵᱨᱟᱥ ᱵᱟᱲᱟ ᱟᱛᱮᱫ, ᱢᱮᱫᱦᱟ ᱠᱚ ᱟᱹᱨᱩᱵ ᱵᱟᱲᱟ ᱟᱛᱮᱫ, ᱟᱫᱚ ᱥᱤᱸᱫᱩᱨ ᱠᱚᱫᱚᱧ ᱥᱤᱸᱫᱩᱨ ᱟᱠᱟᱱᱟ᱾ ᱢᱤᱫ ᱫᱤᱱ ᱦᱤᱞᱳᱜ ᱤᱧᱤᱡ ᱡᱚᱴᱟᱣ ᱠᱩᱲᱤ ᱢᱟ ᱵᱟᱝᱟ, ᱵᱚᱭᱦᱟ ᱠᱩᱲᱤ ᱦᱤᱥᱟᱹᱵ ᱜᱮ, ᱩᱱᱤ ᱢᱤᱛᱟᱹᱧ ᱠᱟᱱᱟᱭ, ᱢᱤᱫᱴᱟᱝ ᱵᱞᱚᱜ ᱨᱮ ᱧᱮᱞ ᱠᱮᱜᱼᱟᱭ ᱡᱮ ᱵᱟᱹᱧ ᱥᱤᱸᱫᱩᱨ ᱟᱠᱟᱱᱟ ᱢᱮᱱᱛᱮ᱾ ᱟᱫᱚ ᱢᱤᱛᱟᱹᱧ ᱠᱟᱱᱟᱭ, "ᱮ ᱫᱤ, ᱪᱮᱫ ᱠᱷᱟᱹᱛᱤᱨ ᱵᱟᱢ ᱥᱤᱸᱫᱩᱨᱚᱜ ᱠᱟᱱᱟ?" ᱟᱫᱚᱧ ᱢᱮᱛᱟᱭ ᱠᱟᱱᱟ, "ᱵᱟᱝ ᱩᱢ ᱟᱛᱮᱱ ᱵᱟᱭ ᱥᱤᱸᱫᱩᱨᱚᱜ ᱥᱟᱱᱟᱧᱟ᱾" ᱟᱫᱚ ᱢᱤᱛᱟᱹᱧ ᱠᱟᱱᱟᱭ, "ᱵᱟᱝᱟ, ᱢᱤᱫ ᱨᱟᱦᱟ ᱜᱮ ᱥᱤᱸᱫᱩᱨᱚᱜ ᱢᱮ᱾" ᱚᱱᱟ ᱠᱷᱟᱹᱛᱤᱨ ᱛᱮ ᱤᱧ ᱦᱚᱸ ᱵᱨᱟᱥ ᱵᱟᱲᱟᱭᱮᱱᱟᱹᱧ, ᱱᱟᱹᱠᱤᱡ ᱵᱟᱲᱟᱭᱮᱱ ᱛᱤᱧ, ᱢᱮᱱᱮᱫ ᱟᱹᱧ ᱥᱤᱸᱫᱩᱨᱚᱜ ᱟᱹᱧ, ᱵᱟᱝᱠᱷᱟᱱ ᱦᱟᱸᱜ ᱟᱨᱦᱚᱸᱭ ᱢᱤᱛᱟᱹᱧᱟ᱾ ᱚᱱᱮ ᱚᱱᱠᱟ ᱠᱟᱛᱷᱟ᱾ ᱪᱚᱞᱚ, ᱟᱨ ᱱᱤᱛᱚᱝ ᱫᱚ ᱤᱥᱤᱱ ᱵᱟᱲᱟ ᱞᱮᱜᱮ ᱵᱚ, ᱨᱮᱸᱜᱮᱡ ᱟᱱᱟ᱾ ᱫᱤᱫᱤ, ᱜᱩᱰ ᱢᱚᱨᱱᱤᱝ᱾ ᱜᱩᱰ ᱢᱚᱨᱱᱤᱝ᱾ ᱵᱟᱭ ᱵᱮᱨᱮᱫ ᱟᱠᱟᱱᱟ ᱟᱨ ᱯᱩᱨᱟᱹ ᱢᱚᱥᱟᱨᱤ ᱵᱷᱤᱛᱤᱨ ᱠᱷᱚᱱ ᱜᱮ ᱠᱟᱨᱴᱩᱱ ᱧᱮᱧᱮᱞ ᱠᱟᱱᱟ᱾ ᱩᱴᱷᱚ, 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 ᱵᱨᱟᱥ ᱠᱚᱨᱚ᱾ ᱱᱤᱛᱚᱝ ᱫᱚ ᱤᱥᱤᱱ ᱵᱟᱲᱟᱭᱟ ᱵᱚ᱾ ᱟᱢ ᱪᱮᱫ ᱛᱤᱧ ᱵᱷᱩᱞᱟᱹᱣ ᱦᱟᱛᱟᱲ ᱢᱮᱭᱟ ᱵᱟ? ᱪᱮᱫ ᱡᱚᱢᱟᱢ ᱞᱟᱹᱭ ᱢᱮ? ᱡᱚᱦᱟᱨ ᱜᱮ ᱢᱮᱛᱟ ᱠᱚᱢ, ᱟᱞᱟᱝ ᱠᱚ ᱞᱮᱞᱮᱡ ᱧᱚᱜ ᱟᱠᱚ᱾ ᱡᱚᱦᱟᱨ ᱜᱮ, ᱟᱞᱟᱝ ᱠᱚ ᱢᱟᱨᱟᱝ ᱤᱫᱤᱜ ᱠᱟᱱᱟ᱾ ᱟᱪᱪᱷᱟ᱾ ᱱᱚᱜᱼᱚᱭ ᱱᱚᱝᱠᱟ ᱠᱟᱛᱷᱟ᱾ ᱦᱟᱯᱮ ᱵᱟᱹᱵᱩ ᱡᱚᱢᱟᱜ ᱠᱚᱧ ᱮᱢ ᱵᱟᱲᱟᱭᱟ, ᱪᱮᱫ ᱠᱚᱛᱮ ᱵᱷᱩᱞᱟᱹᱜᱼᱟ, ᱱᱤᱢᱠᱤ ᱠᱚ ᱯᱷᱤᱱᱠᱤ ᱠᱚ, ᱛᱟᱨᱯᱚᱨᱮ ᱤᱧ ᱫᱚ ᱤᱥᱤᱱᱟᱹᱧ᱾ ᱦᱟᱯᱮ ᱛᱚᱵᱮ, ᱦᱳᱭ, ᱢᱮᱛᱟ ᱠᱚᱯᱮ, ᱦᱟᱯᱮ ᱛᱚᱵᱮ, ᱦᱳᱭ᱾ ᱵᱩᱨᱩᱥᱚᱜ ᱠᱟᱱᱟᱭ ᱛᱮᱦᱮᱧ ᱫᱚ ᱵᱟᱹᱵᱩ ᱫᱚ᱾ ᱦᱚᱞᱟ ᱦᱚᱸ ᱵᱟᱭ ᱵᱩᱨᱩᱥ ᱞᱮᱱᱟ ᱥᱮ, ᱵᱟᱨᱥᱤᱧ ᱞᱟᱹᱜᱤᱫ ᱛᱮᱦᱮᱧᱮ ᱵᱩᱨᱩᱥᱚᱜ ᱠᱟᱱᱟ᱾ ᱦᱟᱯᱮ ᱛᱚᱵᱮ, ᱠᱟᱛᱷᱟ ᱢᱟ ᱵᱟᱭ ᱪᱟᱵᱟᱜᱼᱟ, ᱤᱥᱤᱱ ᱞᱮᱜᱮ ᱵᱚ, ᱵᱟᱠᱷᱟᱡ ᱨᱮᱸᱜᱮᱡ ᱵᱚᱱᱟ ᱱᱟᱦᱟᱜ᱾ ᱱᱤᱛᱚᱝ ᱫᱚ ᱦᱩᱰᱤᱧ ᱦᱩᱰᱤᱧ ᱠᱤᱪᱮᱱ ᱛᱮ ᱡᱚᱛᱚ ᱠᱚ ᱥᱟᱹᱜᱩᱱ ᱫᱟᱨᱟᱢ᱾ ᱱᱚᱜᱼᱚᱭ ᱱᱚᱣᱟ ᱠᱚ ᱵᱟᱹᱵᱩ ᱛᱤᱠᱤᱱᱤᱧ ᱪᱷᱟᱬᱟᱣᱟᱫ ᱠᱤᱱᱟ, ᱱᱚᱣᱟ ᱠᱚ ᱡᱚᱢ ᱵᱟᱲᱟᱭᱟᱠᱤᱱ᱾ ᱠᱤᱨᱤᱧᱟᱜ ᱢᱟ ᱪᱟᱵᱟ ᱠᱮᱜᱼᱟ ᱞᱮ, ᱚᱱᱟ ᱦᱤᱞᱳᱜ ᱡᱟᱦᱟᱸ ᱞᱮ ᱠᱤᱨᱤᱧ ᱞᱮᱜᱼᱟ, ᱪᱟᱵᱟᱭᱮᱱᱟ᱾ ᱱᱚᱰᱮ ᱫᱟᱠᱟᱧ ᱪᱚᱸᱫᱟ ᱟᱠᱟᱜᱼᱟ᱾ ᱟᱨ ᱛᱮᱦᱮᱧ ᱫᱚ ᱱᱚᱜᱼᱚᱭ ᱱᱚᱣᱟ ᱠᱚ ᱩᱛᱩ ᱦᱩᱭᱩᱜ ᱠᱟᱱᱟ ᱱᱟᱦᱟᱜ᱾ ᱡᱮᱞ ᱵᱷᱤᱛᱟᱹᱨ ᱨᱮ ᱨᱚᱦᱚᱭ ᱟᱠᱟᱜᱼᱟ ᱠᱚ ᱱᱚᱣᱟ ᱦᱚᱸ, ᱟᱫᱚ ᱫᱟᱹᱭ ᱟᱹᱜᱩ ᱛᱚᱨᱟ ᱞᱮᱜᱼᱟᱭ ᱞᱟᱹᱣ ᱥᱮ ᱦᱚᱛᱚᱫ ᱠᱚ ᱢᱮᱱᱟ, ᱤᱧ ᱫᱚ ᱵᱟᱹᱧ ᱵᱟᱲᱟᱭᱟ᱾ ᱱᱚᱣᱟ ᱞᱮ ᱩᱛᱩᱭᱟ, ᱱᱚᱣᱟ ᱟᱨ ᱟᱹᱞᱩ ᱟᱨ ᱠᱟᱨᱮᱞᱟ ᱵᱟᱨᱭᱟ, ᱠᱟᱨᱮᱞᱟ ᱵᱟᱨᱭᱟ ᱢᱮᱱᱟᱜ ᱠᱤᱱᱟ ᱟᱨ ᱵᱟᱨᱭᱟ ᱟᱹᱲᱩ, ᱤᱱᱟᱹᱜ ᱠᱷᱟᱱ ᱜᱮ ᱦᱩᱭᱩᱜᱼᱟ᱾ ᱵᱟᱹᱵᱩ ᱫᱚ ᱦᱚᱭᱚᱭᱮᱜᱼᱟᱭ ᱞᱟᱹᱣ, ᱟᱨ ᱤᱧ ᱫᱩᱧ ᱜᱮᱫᱟ, ᱟᱡ ᱫᱚ ᱦᱚᱭᱚ ᱦᱚᱨᱟᱭᱟᱭ᱾ ᱤᱧ ᱡᱟᱦᱟᱱᱟᱜ ᱤᱧ ᱠᱟᱹᱢᱤᱭᱟ, ᱚᱱᱟ ᱜᱮ ᱠᱟᱹᱢᱤ ᱠᱟᱱᱟ᱾ ᱡᱚᱢᱤᱧ ᱮᱢᱟ ᱠᱟᱫᱮᱭᱟ, ᱚᱱᱟ ᱦᱚᱸ ᱥᱟᱰᱟᱞᱟ ᱵᱟᱰᱟᱞᱟ ᱛᱮ ᱫᱚᱦᱚ ᱟᱠᱟᱫᱼᱟ, ᱵᱟᱭ ᱡᱚᱡᱚᱢ ᱠᱟᱱᱟ᱾ ᱦᱟᱯᱮ ᱛᱚᱵᱮ ᱜᱮᱫ ᱞᱮᱜᱮ ᱞᱤᱧ᱾ ᱟᱨ ᱱᱟᱦᱟᱜ ᱵᱟᱲᱟᱭ ᱜᱮᱭᱟ ᱯᱮ ᱚᱠᱟ ᱛᱮᱞᱤᱧ ᱪᱟᱞᱟᱜᱼᱟ, ᱚᱱᱟ ᱠᱷᱟᱹᱛᱤᱨ ᱦᱚᱨᱚᱵᱚᱨᱚ ᱞᱤᱧ ᱤᱥᱤᱱ ᱜᱚᱫ ᱞᱮᱜᱮ, ᱛᱟᱨᱯᱚᱨᱮ ᱧᱟᱯᱟᱢ ᱟᱵᱚᱱ ᱦᱟᱸᱜ᱾ ᱢᱚᱥᱞᱟ ᱠᱚᱥᱟ ᱪᱟᱹᱞᱩ ᱟᱠᱟᱱᱟ, ᱫᱟᱠᱟ ᱦᱚᱸ ᱦᱮᱰᱮᱡᱚᱜ ᱠᱟᱱᱟ᱾ ᱱᱚᱣᱟ ᱫᱚ ᱵᱷᱟᱡᱟ ᱦᱤᱥᱟᱹᱵ, ᱱᱚᱣᱟ ᱫᱚ ᱩᱛᱩ ᱦᱤᱥᱟᱹᱵ ᱦᱩᱭᱩᱜᱼᱟ᱾ ᱪᱮᱫ ᱮᱢ ᱫᱟᱞᱤᱧ ᱠᱟᱱᱟ? ᱯᱟᱹᱪᱷᱞᱟᱹ ᱥᱮᱫ ᱠᱷᱚᱱ ᱦᱮᱡ ᱠᱟᱛᱮ ᱞᱟᱝ ᱫᱟᱞ ᱦᱚᱴᱚ ᱠᱟᱹᱧ ᱠᱟᱱᱟ᱾ ᱪᱮᱫ ᱞᱮᱠᱟ ᱧᱮᱞᱚᱜ ᱠᱟᱱᱟ? ᱚᱱᱟ ᱜᱷᱟᱱᱴᱟ ᱠᱚ ᱠᱚᱲᱟ ᱪᱮᱫ ᱞᱮᱠᱟ ᱠᱚ ᱜᱷᱟᱱᱴᱟᱭᱮᱫ ᱠᱟᱱ, ᱰᱷᱟᱝ ᱰᱷᱚᱝ ᱟᱸᱡᱚᱢᱚᱜᱼᱟ᱾ ᱥᱟᱭᱞᱮᱱᱴ ᱠᱚᱫᱚ ᱵᱟᱝ᱾ ᱟᱫᱚ ᱢᱤᱫᱴᱟᱝ ᱤᱨᱤᱞ ᱠᱚᱲᱟ ᱟᱨ, ᱦᱳᱭ, ᱤᱨᱤᱞ ᱠᱚᱲᱟ ᱟᱨ ᱵᱟᱹᱵᱩ ᱟᱡ ᱵᱟᱵᱟ ᱠᱚᱱᱯᱷᱟᱨᱮᱱᱥ ᱞᱮᱱᱟ ᱞᱮ ᱛᱟᱦᱮᱱ, ᱠᱟᱛᱷᱟᱜ ᱠᱟᱱ ᱛᱟᱦᱮᱱ᱾ ᱟᱫᱚᱧ ᱢᱮᱛᱟ ᱠᱤᱱ ᱠᱟᱱᱟ, ᱠᱚᱲᱟ ᱟᱯᱮ ᱨᱳᱥᱳᱭ ᱡᱚᱦᱚᱜ ᱪᱮᱫ ᱠᱷᱟᱹᱛᱤᱨ ᱩᱱᱟᱹᱜ ᱡᱳᱨ ᱯᱮ ᱰᱷᱟᱝ ᱰᱷᱚᱝ ᱯᱮ ᱜᱷᱟᱱᱴᱟᱭᱟ? ᱟᱫᱚ ᱞᱟᱹᱭᱮᱫ ᱠᱤᱱ, ᱰᱷᱟᱝ ᱰᱷᱚᱝ ᱜᱷᱟᱱᱴᱟ ᱞᱮᱠᱷᱟᱱ ᱞᱚᱜᱚᱱ ᱤᱥᱤᱱᱚᱜᱼᱟ, ᱚᱱᱟ ᱠᱷᱟᱹᱛᱤᱨ ᱚᱱᱠᱟ ᱞᱮ ᱜᱷᱟᱱᱴᱟᱭᱟ᱾ ᱟᱨ ᱯᱩᱨᱟᱹ ᱫᱚ ᱥᱟᱭᱞᱮᱱᱴ ᱫᱷᱟᱨᱟ ᱜᱮᱞᱮ ᱜᱷᱟᱱᱴᱟᱭᱟ, ᱩᱱᱟᱹᱜ ᱫᱚ ᱵᱟᱞᱮ ᱰᱷᱟᱝ ᱰᱷᱚᱝ ᱦᱚᱪᱚᱣᱟᱜᱼᱟ᱾ ᱟᱨ ᱵᱮᱨᱮᱫ ᱮᱱᱟᱭ ᱛᱟᱞᱮ᱾ ᱦᱮᱸ, ᱜᱩᱰ ᱢᱚᱨᱱᱤᱝ ᱠᱚ᱾ Good morning. ᱟᱸᱡᱚᱢ ᱠᱮᱜᱼᱟᱹᱧ ᱱᱤᱛᱚᱝ ᱤᱥᱤᱱ ᱞᱮᱱ ᱜᱮ ᱛᱚᱵᱮ ᱡᱚᱢᱟᱵᱚᱱ᱾ ᱦᱮᱸ, ᱱᱟᱭᱱᱟ᱾ ᱵᱟᱥᱟᱝ ᱠᱚᱫᱚ ᱪᱟᱵᱟ ᱠᱮᱜᱼᱟ ᱞᱤᱧ ᱟᱨ ᱡᱚᱢ ᱠᱮᱜᱼᱟ ᱞᱤᱧ ᱱᱟᱥᱛᱟ ᱠᱚ᱾ ᱟᱨ ᱵᱟᱹᱵᱩ ᱫᱚ ᱧᱤᱨ ᱟᱠᱟᱱᱟᱭ ᱦᱟᱱᱛᱮ᱾ ᱢᱮᱱᱮᱫᱼᱟ ᱞᱤᱧ ᱛᱮᱦᱮᱧ ᱫᱚ ᱦᱟᱯᱮ ᱥᱮ ᱱᱚᱸᱰᱮ, ᱢᱟᱱᱮ ᱵᱟᱨᱦᱮ ᱨᱮ, ᱨᱩᱢ ᱵᱟᱨᱦᱮ ᱨᱮ ᱱᱟᱦᱟᱜ, ᱡᱟᱦᱟᱸ ᱱᱚᱛᱮ ᱵᱟᱨᱦᱮ ᱠᱚᱨᱮ, ᱱᱚᱛᱮ ᱨᱮ ᱜᱟᱱᱚᱜ ᱠᱷᱟᱱ ᱯᱟᱪᱷᱮᱫ, ᱪᱮᱫᱟᱜ ᱫᱤᱱ ᱞᱟᱝ ᱨᱟᱠᱟᱵᱼᱟ᱾ ᱟᱪᱪᱷᱟ, ᱛᱚ ᱱᱚᱛᱮ ᱨᱮ ᱴᱨᱟᱭ ᱵᱤᱰᱟᱹᱣ ᱟᱹᱞᱤᱧ, ᱡᱩᱫᱤ ᱱᱚᱛᱮ ᱨᱮᱦᱚᱸ ᱴᱷᱤᱠ ᱜᱮ ᱱᱮᱴᱣᱟᱨᱠ ᱦᱤᱡᱩᱜ ᱠᱟᱱᱟ, ᱮᱱᱠᱷᱟᱱ ᱫᱚ ᱱᱟᱦᱟᱜ ᱛᱮᱦᱮᱧ ᱠᱷᱚᱱ ᱫᱚ ᱪᱷᱟᱛᱚ ᱠᱚᱢ ᱫᱷᱟᱨᱟ ᱜᱮᱞᱤᱧ ᱨᱟᱠᱟᱵᱼᱟ᱾ ᱵᱟᱠᱷᱟᱱ ᱫᱤᱱ ᱞᱤᱧ ᱨᱩᱴᱤᱱ ᱞᱮᱜᱼᱟ ᱥᱮᱛᱟᱜ ᱮᱱᱠᱷᱟᱱ ᱪᱷᱟᱛᱚ ᱨᱟᱠᱟᱵ᱾ ᱦᱟᱯᱮ ᱛᱚᱵᱮ ᱴᱨᱟᱭ ᱜᱮᱞᱟ ᱞᱮᱜᱮ ᱵᱚ, ᱜᱟᱱᱚᱜ ᱠᱟᱱᱟ ᱥᱮ᱾ ᱞᱮᱢᱵᱩ ᱞᱮ ᱠᱩᱢᱵᱽᱲᱩ ᱧᱚᱜᱮᱜᱼᱟ ᱦᱟᱯᱮ᱾ ᱠᱩᱢᱵᱽᱲᱩ ᱫᱚ ᱵᱟᱝᱜᱮ, ᱱᱚᱰᱮ ᱵᱷᱤᱛᱟᱹᱨ ᱨᱮᱜᱮ ᱢᱮᱱᱟᱜᱼᱟ᱾ ᱵᱤᱞᱤᱭᱟᱠᱟᱱᱟ ᱠᱚ ᱛᱤᱱᱟᱹᱜ ᱜᱟᱱ᱾ ᱞᱟᱛᱟᱨ ᱞᱟᱛᱟᱨ ᱠᱚᱨᱮ ᱫᱚ ᱵᱟᱹᱪᱩᱜ ᱠᱚᱣᱟ, ᱪᱮᱛᱟᱱ ᱪᱮᱛᱟᱱ ᱨᱮ᱾ ᱫᱤᱵᱟ᱾ ᱢᱟ ᱱᱟᱦᱟᱜ ᱦᱚᱴᱚᱨ ᱞᱮᱱ ᱜᱮ ᱠᱚ᱾ ᱱᱚᱜᱼᱚᱭ ᱫᱚ ᱢᱟᱹᱨᱤᱪ ᱠᱚ ᱨᱚᱦᱚᱭ ᱟᱠᱟᱜᱼᱟ, ᱟᱹᱰᱤ ᱠᱚᱰᱟ ᱡᱚ ᱟᱠᱟᱱᱟ᱾ ᱱᱚᱜᱼᱚᱭ ᱢᱤᱫᱴᱟᱜ ᱫᱟᱨᱮ, ᱱᱚᱣᱟ ᱠᱚᱫᱚ ᱠᱩᱥᱵᱤ ᱵᱟᱦᱟ᱾ ᱵᱮᱸᱜᱟᱲ ᱱᱚᱜᱼᱚᱭ ᱠᱚ ᱡᱚ ᱟᱠᱟᱱᱟ᱾ ᱱᱚᱣᱟ ᱨᱮᱫᱚ ᱟᱹᱣᱨᱤᱭᱟᱜᱼᱟ, ᱱᱚᱣᱟ ᱨᱮᱦᱚᱸ ᱡᱚ ᱟᱠᱟᱱᱟ᱾ ᱢᱤᱫᱴᱟᱝ ᱢᱟᱹᱨᱤᱪ ᱫᱟᱨᱮ ᱡᱟᱰᱟ ᱪᱮᱫ ᱞᱮᱠᱟ ᱡᱚ ᱟᱠᱟᱱᱟ᱾ ᱱᱚᱜᱼᱚᱭ ᱢᱤᱫᱴᱟᱝ ᱵᱤᱞᱤ ᱟᱠᱟᱱᱟᱭ᱾ ᱱᱚᱜᱼᱚ ᱱᱚᱝᱠᱟ ᱪᱟᱥ ᱵᱟᱲᱟ ᱟᱠᱟᱜᱼᱟ ᱠᱚ᱾ ᱟᱹᱣᱨᱤ ᱵᱟᱦᱟᱜᱼᱟ᱾ ᱱᱚᱰᱮ ᱵᱷᱩᱴᱩᱜ ᱠᱟᱱᱟ᱾ ᱴᱚᱠ ᱴᱚᱠ ᱧᱮᱞᱚᱜ ᱠᱟᱱᱟ ᱢᱟᱹᱨᱤᱪ᱾ ᱡᱤᱞᱤᱧ ᱡᱤᱞᱤᱧ ᱠᱚ ᱡᱚ ᱟᱠᱟᱱᱟ᱾ ᱢᱟ᱾ ᱞᱮᱢᱵᱩ ᱫᱚ ᱵᱟᱝ᱾ ᱱᱚᱜᱼᱚᱭ ᱢᱟᱨᱟᱝ ᱢᱟᱨᱟᱝ, ᱢᱟᱨᱟᱝ ᱜᱮᱭᱟ, ᱦᱩᱰᱤᱧ ᱜᱮ ᱧᱮᱞᱚᱜ ᱠᱟᱱᱟ, ᱢᱟᱨᱟᱝ ᱢᱟᱨᱟᱝ ᱡᱚ᱾ ᱩᱢ ᱵᱟᱲᱟᱭᱮᱱᱟᱞᱤᱧ ᱟᱨ ᱟᱹᱰᱤ ᱮᱱᱟᱱ ᱪᱷᱟᱛᱟ ᱠᱷᱚᱱ ᱦᱚᱸᱞᱤᱧ ᱦᱤᱡᱩᱜ ᱠᱟᱱᱟ᱾ ᱟᱹᱰᱤ ᱞᱮᱴ ᱞᱟᱜᱟᱣᱮᱱᱟ ᱛᱮᱦᱮᱧ ᱦᱚᱸ, ᱟᱹᱰᱤ ᱢᱩᱥᱠᱤᱞᱮᱢ ᱵᱩᱡᱷᱟᱹᱣᱟ᱾ ᱞᱚᱜᱚᱱ ᱦᱚᱸ ᱵᱟᱭ ᱟᱯᱞᱳᱰᱚᱜ ᱠᱟᱱᱟ, ᱪᱤᱠᱟᱹᱜ ᱠᱟᱱ ᱪᱚ ᱱᱮᱴᱣᱟᱨᱠ ᱠᱚ᱾ ᱨᱮᱸᱜᱮᱡ ᱜᱮᱭᱟᱭ ᱱᱚᱛᱮᱱᱤᱡ ᱠᱳᱢᱯᱟᱱᱤ᱾ ᱟᱨ ᱪᱮᱫ ᱠᱚ ᱢᱮᱱᱟ, ᱱᱤᱛᱚᱝ ᱫᱚ ᱫᱟᱠᱟ ᱠᱚᱞᱤᱧ ᱡᱚᱢᱟ᱾ ᱟᱨ ᱵᱟᱹᱵᱩ ᱦᱚᱸ ᱩᱢ ᱮᱱᱟᱭ, ᱯᱟᱣᱰᱟᱨ ᱟᱠᱟᱱᱟᱭ ᱟᱡ ᱛᱮᱜᱮ᱾ ᱧᱮᱞᱮ ᱯᱮ ᱪᱮᱫ ᱞᱮᱠᱟᱭ ᱯᱟᱣᱰᱟᱨ ᱟᱠᱟᱱᱟ᱾ ᱟᱨ ᱪᱷᱟᱛᱟ ᱠᱷᱚᱱ ᱟᱬᱜᱚ ᱠᱟᱛᱮ ᱦᱟᱱᱛᱮ ᱟᱨ ᱢᱤᱫᱴᱟᱝ ᱠᱚᱣᱟᱴᱟᱨ ᱯᱟᱹᱪᱷᱞᱟᱹ ᱥᱮᱫ ᱞᱮ ᱪᱟᱞᱟᱣ ᱞᱮᱱᱟ, ᱚᱱᱛᱮ ᱨᱮ ᱢᱤᱫᱴᱟᱝ ᱞᱮᱢᱵᱩ ᱫᱟᱨᱮ ᱠᱚ ᱢᱮᱱᱟᱜᱼᱟ, ᱚᱱᱟ ᱠᱚ ᱧᱮᱞ ᱟᱹᱜᱩ ᱠᱮᱜᱼᱟ ᱞᱮ᱾ ᱚᱱᱟ ᱦᱚᱸ ᱱᱟᱦᱟᱜ ᱱᱚᱣᱟ ᱵᱷᱤᱰᱤᱭᱳ ᱨᱮᱜᱮᱧ ᱟᱯᱞᱳᱰᱟ᱾ ᱟᱨ ᱞᱮᱢᱵᱩ ᱞᱮ ᱟᱹᱜᱩ ᱠᱮᱜᱼᱟ ᱯᱩᱱᱭᱟᱹ, ᱟᱨ ᱢᱟᱹᱨᱤᱪ ᱠᱚ ᱟᱹᱜᱩ ᱠᱮᱜᱼᱟ ᱞᱮ᱾ ᱟᱨ ᱚᱱᱮ ᱚᱱᱠᱟ ᱞᱮᱢᱵᱩ ᱡᱚᱢ ᱥᱟᱱᱟ ᱠᱟᱱᱟ, ᱥᱚᱨᱵᱚᱛ ᱟᱛᱮᱱ ᱠᱚ ᱧᱩ ᱞᱮᱠᱷᱟᱱ ᱵᱮᱥ, ᱚᱱᱟ ᱠᱷᱟᱹᱛᱤᱨ ᱪᱟᱞᱟᱣ ᱞᱮᱱᱟᱞᱮ ᱚᱱᱛᱮ, ᱟᱹᱜᱩ ᱠᱮᱜᱼᱟ ᱞᱮ᱾ ᱱᱤᱛᱚᱝ ᱫᱚ ᱫᱟᱠᱟ ᱠᱚᱞᱤᱧ ᱡᱚᱢ ᱧᱚᱜᱟ ᱦᱟᱯᱮ᱾ ᱵᱷᱟᱹᱱᱡᱤ ᱮᱱᱮᱡ ᱡᱚᱝ ᱠᱟᱱᱟ ᱯᱟᱞᱮ, ᱫᱟᱠᱟ ᱡᱚᱢᱟᱭ ᱥᱮ ᱵᱟᱝ ᱦᱟᱯᱮ᱾ ᱦᱚᱦᱚ ᱧᱚᱜ ᱟᱭᱟᱞᱤᱧ᱾ ମାମା, ଭାତ ଖାଇବୁନି? ହଁ? ଖାଇବୁ କି ନାଇଁ? ଆମେ ଖାଉଛୁ। ଆସ। ᱟᱡ ᱦᱚᱸ ᱡᱚᱢᱟᱭ ᱢᱮᱱᱮᱫᱼᱟᱭ, ᱟᱫᱚ ᱞᱩ ᱞᱮᱜᱤᱧ ᱫᱟᱠᱟ ᱠᱚ, ᱟᱨ ᱡᱚᱢ ᱵᱟᱲᱟ ᱠᱟᱛᱮ ᱱᱟᱜ ᱵᱚᱱ ᱧᱟᱯᱟᱢᱟ᱾ ᱟᱹᱰᱤ ᱡᱳᱨ ᱨᱮᱸᱜᱮᱡ ᱠᱟᱱᱟ ᱛᱮᱦᱮᱧ ᱫᱚ᱾ A few moments later. ᱟᱹᱞᱤᱧ ᱛᱟᱦᱮᱱ ᱵᱮᱨᱮᱫ ᱮᱱᱟᱞᱤᱧ ᱱᱤᱛᱚᱝ ᱫᱷᱟᱨᱟ ᱜᱮ, ᱟᱨ ᱵᱮᱨᱮᱫ ᱠᱟᱛᱮᱱ ᱢᱮᱫᱦᱟ ᱠᱚ ᱟᱹᱨᱩᱵ ᱵᱟᱲᱟ ᱠᱟᱛᱮᱱ, ᱱᱤᱛᱚᱜ ᱫᱚ ᱦᱚᱞᱟ ᱞᱚᱦᱚᱫ ᱞᱮᱱᱟ ᱥᱮ ᱩᱵ, ᱚᱱᱟ ᱨᱮ ᱠᱟᱹᱡ ᱥᱩᱱᱩᱢ ᱞᱟᱜᱟᱣ ᱦᱩᱭᱩᱜᱼᱟ᱾ ᱵᱟᱠᱷᱟᱡ ᱵᱚᱦᱚᱜ ᱠᱚ ᱦᱟᱹᱥᱩᱣᱟ, ᱟᱹᱪᱩᱨᱚᱜᱼᱟ ᱵᱚᱦᱚᱜ ᱠᱚ, ᱢᱟᱱᱮ ᱟᱹᱪᱩᱨᱚᱜ, ᱦᱳᱭ, ᱟᱹᱪᱩᱨᱚᱜᱼᱟ ᱵᱚᱦᱚᱜ ᱠᱚ, ᱟᱹᱪᱩᱨ ᱟᱹᱪᱩᱨ ᱜᱮ ᱵᱩᱡᱷᱟᱹᱜᱼᱟ᱾ ᱚᱱᱟ ᱠᱷᱟᱹᱛᱤᱨ ᱥᱩᱱᱩᱢᱤᱧ ᱞᱟᱜᱟᱣ ᱧᱚᱜ ᱞᱟᱹᱜᱤᱫ᱾ ᱟᱢ ᱫᱚ ᱵᱟᱝ ᱞᱟᱜᱟᱣ ᱟᱢ ᱪᱮ ᱵᱟᱝ? ᱦᱚᱯᱚᱱ, ᱥᱩᱱᱩᱢ ᱞᱟᱜᱟᱣ ᱟᱢ ᱪᱮ ᱵᱟᱝᱟ? ᱦᱳᱭ, ᱞᱟᱜᱟᱣ ᱜᱮᱭᱟᱭ᱾ ᱟᱨ ᱤᱧ ᱚᱠᱟ ᱥᱩᱱᱩᱢᱤᱧ ᱞᱟᱜᱟᱣᱮᱫᱼᱟ, ᱫᱮᱠᱷᱟᱣ ᱟᱯᱮᱭᱟᱹᱧ᱾ ᱱᱚᱜᱼᱚᱭ ᱱᱚᱣᱟ ᱥᱩᱱᱩᱢ, ᱠᱳᱠᱳᱱᱟᱴ ᱚᱭᱮᱞ, ᱱᱚᱰᱤᱭᱟᱹ ᱥᱩᱱᱩᱢ ᱜᱮ, ᱯᱟᱨᱟᱪᱩᱴ ᱨᱮᱭᱟᱜ᱾ ᱱᱚᱣᱟ ᱥᱩᱱᱩᱢ ᱨᱮᱭᱟᱜ ᱢᱮᱰᱤᱥᱤᱱ ᱱᱚᱣᱟ ᱵᱮᱱᱟᱣ ᱟᱠᱟᱫ ᱟᱹᱧ᱾ ᱱᱚᱣᱟ ᱫᱚ ᱢᱮᱰᱤᱥᱤᱱ ᱥᱩᱱᱩᱢ ᱠᱟᱱᱟ, ᱤᱧ ᱱᱤᱡᱮ ᱜᱮ ᱵᱮᱱᱟᱣ ᱟᱠᱟᱫ ᱟᱹᱧ᱾ ᱟᱨ ᱚᱡᱚᱜᱮᱜ ᱟᱹᱧ, ᱟᱹᱰᱤ ᱵᱮᱥ ᱜᱮ ᱠᱟᱹᱢᱤ ᱮᱢᱮᱜᱼᱟᱭ᱾ ᱚᱱᱮ ᱚᱱᱠᱟ ᱟᱯᱮ ᱦᱚᱸ ᱡᱩᱫᱤ ᱱᱚᱣᱟ ᱥᱩᱱᱩᱢ ᱪᱮᱫ ᱞᱮᱠᱟ ᱨᱟᱱ ᱥᱩᱱᱩᱢ ᱵᱮᱱᱟᱣ ᱠᱮᱜ ᱟᱹᱧ, ᱚᱱᱟ ᱵᱟᱰᱟᱭ ᱥᱟᱱᱟᱭᱮᱫ ᱯᱮᱭᱟ, ᱮᱱᱠᱷᱟᱱ ᱫᱚ ᱠᱩᱞᱤᱭᱤᱧ ᱯᱮ ᱱᱟᱦᱟᱜ, ᱞᱟᱹᱭ ᱟᱯᱮᱭᱟᱹᱧ᱾ ᱩᱱᱠᱤᱱ ᱯᱟᱜᱽᱞᱤ ᱠᱤᱱ ᱦᱮᱡ ᱮᱱᱟ ᱛᱟᱞᱮ᱾ ᱛᱚ ᱮᱱᱮᱡ ᱡᱚᱝᱟ ᱠᱤᱱ, ᱟᱨ ᱜᱟᱯᱟ ᱠᱷᱚᱱ ᱢᱟ ᱥᱠᱩᱞ ᱢᱮᱱᱟᱜᱼᱟ᱾ ᱛᱮᱦᱮᱧ ᱜᱮ ᱞᱟᱥᱴ ᱠᱷᱮᱲᱚ ᱨᱮᱭᱟᱜ, ᱟᱨ ᱜᱟᱯᱟ ᱠᱷᱚᱱ ᱥᱠᱩᱞ ᱠᱤᱱ ᱪᱟᱞᱟᱜᱼᱟ᱾ ᱱᱤᱛᱚᱜ ᱩᱛᱟᱹᱨ ᱠᱤᱱ ᱦᱤᱡᱩᱜᱼᱟ ᱱᱟᱦᱟᱜ᱾ ᱠᱷᱮᱲᱤᱵᱚ ᱠᱤ? ᱟᱨ ᱛᱮᱦᱮᱧ ᱢᱟ ᱟᱨ ᱢᱤᱫ ᱰᱚᱸᱰᱮᱠ ᱯᱚᱨᱮ ᱱᱟᱦᱟᱜ ᱪᱟᱸᱫᱚᱭ ᱜᱟᱱᱦᱟᱜᱼᱟ᱾ ᱟᱨ ᱤᱧᱟᱹᱜ ᱢᱟ ᱛᱩᱲᱟ ᱨᱟᱥᱤ, ᱟᱫᱚ ᱤᱭᱩᱴᱩᱵᱽ ᱨᱤᱧ ᱧᱮᱞᱮᱫ ᱛᱟᱦᱮᱸᱫ ᱛᱩᱲᱟ ᱨᱟᱥᱤ ᱧᱮᱞ ᱵᱟᱭ ᱵᱩᱜᱤᱭᱟ ᱢᱮᱱᱛᱮ᱾ ᱟᱫᱚ ᱚᱱᱟ ᱠᱚ ᱢᱟᱱᱟᱣ ᱟᱠᱚ ᱥᱮ ᱵᱟᱝ ᱦᱚᱲ ᱠᱚᱫᱚ, ᱟᱫᱚ ᱤᱧ ᱦᱚᱸ ᱢᱟᱱᱟᱣ ᱟᱹᱧ ᱪᱮ ᱵᱟᱝ, ᱤᱧ ᱦᱚᱸ ᱵᱟᱹᱧ ᱵᱟᱲᱟᱭᱟ᱾ ᱠᱤᱱᱛᱩ ᱧᱮᱞ ᱢᱟ ᱠᱷᱟᱹᱞᱤ ᱟᱹᱠᱷᱤ ᱛᱮᱢᱟ ᱵᱟᱠᱚ ᱧᱮᱞ ᱠᱚᱣᱟ, ᱱᱚᱰᱮ ᱢᱟ ᱚᱱᱟ ᱤᱭᱟᱹ ᱠᱚ ᱵᱟᱹᱪᱩᱜᱼᱟ, ᱠᱷᱟᱸᱪᱚ ᱠᱚ, ᱵᱟᱞᱮ ᱧᱮᱞ ᱠᱚᱣᱟ ᱯᱟᱞᱮ᱾ ᱚᱱᱠᱟ ᱵᱩᱡᱷᱟᱹᱣ ᱠᱮᱫ ᱠᱷᱟᱱ ᱫᱚ ᱱᱟᱦᱟᱜ ᱞᱮ ᱨᱩᱢ ᱛᱮᱞᱮ ᱦᱮᱡ ᱡᱚᱝᱟᱜᱼᱟ᱾ ᱚᱱᱮ ᱚᱱᱠᱟ ᱠᱟᱛᱷᱟ᱾ ᱢᱟ ᱵᱟ, ᱢᱮᱛᱟ ᱠᱚᱢᱮ ᱟᱯᱮ ᱛᱚᱵᱮ ᱥᱩᱱᱩᱢ ᱠᱚ ᱦᱳᱭ, ᱦᱳᱭ, ᱢᱮᱛᱟ ᱯᱮ ᱠᱟᱱᱟ᱾ ᱦᱮᱸ᱾ ᱴᱟᱴᱟ, ᱢᱮᱛᱟ ᱠᱚᱢ᱾ ᱦᱟᱯᱮ ᱛᱚᱵᱮ, ᱥᱩᱱᱩᱢ ᱠᱚ ᱵᱟᱲᱟ ᱠᱟᱛᱮ ᱧᱟᱯᱟᱢ᱾ ᱨᱮᱰᱤᱭᱮᱱᱟᱹᱧ ᱟᱨ ᱱᱤᱛᱚᱝ ᱫᱚ ᱵᱟᱨᱦᱮ ᱥᱮᱫ ᱫᱟᱬᱟ ᱪᱟᱞᱟᱣ ᱧᱚᱜᱚᱜ ᱟᱵᱚ᱾ ᱵᱟᱹᱵᱩ ᱫᱚ ᱢᱟᱲᱟᱝ ᱟᱠᱟᱱᱟᱭ, ᱤᱧ ᱪᱟᱞᱟᱜ ᱟᱹᱧ ᱱᱤᱛᱚᱜ᱾ ᱪᱚᱞᱚ, ᱪᱮᱫ ᱠᱚ ᱵᱟᱦᱨᱮ ᱨᱮᱞᱮ ᱪᱤᱠᱟᱹᱭᱮᱫᱼᱟ, ᱧᱮᱞᱟᱵᱚ᱾ ᱟᱨ ᱤᱧᱟᱹᱜ ᱵᱞᱚᱜ ᱢᱟ ᱵᱟᱲᱟᱭᱟᱯᱮ, ᱥᱮᱛᱟᱜ ᱮᱦᱚᱵᱚᱜ ᱠᱟᱱᱟ, ᱧᱤᱫᱟᱹ ᱪᱟᱵᱟᱜ ᱠᱟᱱᱟ᱾ ᱟᱹᱲᱤᱥ ᱫᱚ ᱟᱞᱚᱯᱮ ᱟᱹᱲᱤᱥᱚᱜᱼᱟ, ᱟᱨ ᱪᱤᱠᱟᱹᱭᱟᱢ, ᱱᱚᱝᱠᱟ ᱜᱮ ᱟᱵᱚᱣᱟᱜ ᱫᱚ᱾ ᱱᱚᱜᱼᱚᱭ ᱱᱚᱝᱠᱟ ᱦᱩᱭ ᱟᱠᱟᱱᱟ᱾ ᱠᱚᱢ ᱫᱷᱟᱨᱟ ᱜᱮᱭᱟ, ᱱᱮᱜᱼᱮ ᱱᱤᱱᱟᱹᱜ ᱜᱮᱭᱟ᱾ ᱵᱟᱪᱷᱟᱣᱮᱫᱼᱟ ᱞᱮ᱾ ବାବୁକୁ ମୁଁ କରୁଛି। କ'ଣ ଖାଉଛୁ? କ'ଣ ଖାଉଛୁ? କ'ଣ ଖାଉଛୁ? କ'ଣ ଖାଉଛୁ? ᱦᱮᱞᱳ᱾ ᱦᱟᱭ᱾ ᱨᱟᱢᱵᱲᱟ ᱞᱮ ᱥᱟᱞᱟᱭᱮᱜᱼᱟ, ᱨᱟᱢᱵᱲᱟ ᱠᱚ ᱥᱟᱞᱟᱭᱮᱜᱼᱟ ᱛᱟᱞᱮ ᱯᱩᱱ ᱦᱚᱲ ᱛᱮ᱾ ବୁଝି ପାରୁନ କି? ଇଲୁ ଇଲୁ ଖାଉଛୁ କି? ଏଇଠୁ ଦେଖାଯିବ ଏଇଟା କ'ଣ ଖାଉଛୁ। କ'ଣ ଖାଉଛୁ? ତମ ଭାଷାରେ ଆକୁ କ'ଣ କହିବେ? ᱦᱟᱹᱠᱩ ᱞᱮ ᱨᱟᱯᱟᱜᱮᱫ ᱠᱚᱣᱟ᱾ ᱦᱟᱹᱠᱩ ᱫᱚ ᱵᱟᱝᱟ, ᱡᱚᱵᱽᱨᱟ ᱠᱚᱞᱮ ᱡᱩᱞ ᱠᱟᱜ ᱠᱟᱱᱟ᱾ ᱥᱤᱠᱬᱤᱡ ᱠᱚ ᱦᱤᱡᱩᱜ ᱠᱟᱱᱟ ᱥᱮ, ᱱᱚᱣᱟ ᱫᱷᱩᱝᱜᱤᱭᱟᱹ ᱛᱮ ᱚᱴᱟᱝ ᱟᱠᱚ ᱵᱟᱠᱚ ᱦᱤᱡᱩᱜᱼᱟ᱾ ᱦᱮᱸ? ᱱᱤᱢ ᱰᱷᱟᱹᱨᱣᱟᱹᱜ ᱞᱮ ᱮᱢ ᱠᱟᱜ ᱠᱟᱱᱟ, ᱥᱤᱠᱬᱤᱡ ᱚᱱᱟ ᱵᱟᱠᱚ ᱦᱤᱡᱩᱜᱼᱟ ᱢᱮᱱᱛᱮ ᱱᱤᱢ ᱰᱷᱟᱹᱨᱣᱟᱹᱜ ᱠᱚᱞᱮ ᱢᱮᱥᱟ ᱠᱟᱛᱮ ᱞᱮ ᱡᱩᱞ ᱠᱟᱜ ᱠᱟᱱᱟ᱾ ᱫᱟᱠᱟᱧ ᱪᱚᱸᱫᱟ ᱟᱠᱟᱜᱼᱟ, ᱱᱚᱣᱟ ᱫᱚ ᱩᱛᱩ, ᱟᱨ ᱛᱮᱦᱮᱧ ᱫᱚ ᱵᱷᱩᱸᱰᱤ ᱟᱨ ᱵᱤᱞᱟᱹᱛᱤ ᱵᱷᱟᱡᱟ ᱦᱩᱭᱩᱜ ᱠᱟᱱᱟ, ᱟᱨ ᱵᱟᱥᱠᱮ ᱫᱟᱠᱟ ᱜᱮ ᱛᱮᱦᱮᱧ ᱫᱚ ᱡᱚᱢ ᱦᱩᱭᱩᱜᱼᱟ ᱢᱮᱱᱮᱫᱼᱟ ᱞᱮ᱾ ᱟᱨ ᱵᱟᱞᱮ ᱤᱬᱤᱡᱟ ᱛᱮᱦᱮᱧ ᱫᱚ ᱵᱟᱥᱠᱮ ᱫᱟᱠᱟ ᱜᱮ᱾ ᱟᱨ ᱛᱮᱦᱮᱧᱟᱜ ᱵᱞᱚᱜ ᱠᱩᱥᱤᱭᱟᱜ ᱠᱟᱱᱟ ᱯᱮ ᱪᱮ ᱵᱟᱝᱟ, ᱠᱚᱢᱮᱱᱴ ᱛᱮ ᱞᱟᱹᱭ ᱯᱮ᱾ ᱟᱨ ᱛᱮᱦᱮᱧᱟᱜ ᱵᱞᱚᱜ ᱫᱚ ᱡᱟᱹᱥᱛᱤ ᱡᱤᱞᱤᱧ ᱫᱚ ᱵᱟᱹᱧ ᱠᱚᱨᱟᱣᱮᱫᱼᱟ, ᱱᱤᱱᱟᱹᱜ ᱜᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾